ᱫᱷᱚᱨᱚᱢ ᱞᱟᱹᱜᱤᱫ ᱟᱢ ᱫᱚ ᱨᱮ ᱫᱮᱥᱮ ᱜᱚᱲᱚ ᱢᱮ᱾ ᱵᱷᱟᱥᱟᱭ ᱡᱤᱛᱠᱟᱹᱨ ᱠᱮᱫᱟ ᱥᱟᱞᱠᱷᱟᱱ ᱢᱩᱨᱢᱩ, ᱥᱟᱨᱱᱟ ᱫᱷᱚᱨᱚᱢ ᱦᱚᱸ ᱟᱵᱚ ᱡᱤᱛᱠᱟᱹᱨ ᱜᱮᱭᱟ᱾ ᱟᱹᱫᱤᱵᱟᱹᱥᱤ ᱥᱮᱸᱜᱮᱞ ᱚᱵᱷᱤᱡᱟᱱ ᱡᱤᱛᱠᱟᱹᱨ᱾ ᱡᱤᱛᱠᱟᱹᱨ, ᱡᱤᱛᱠᱟᱹᱨ᱾ ᱟᱹᱫᱤᱵᱟᱹᱥᱤ ᱥᱮᱸᱜᱮᱞ ᱚᱵᱷᱤᱡᱟᱱ ᱡᱤᱛᱠᱟᱹᱨ᱾ ᱡᱤᱛᱠᱟᱹᱨ, ᱡᱤᱛᱠᱟᱹᱨ᱾ ᱥᱟᱨᱱᱟ ᱫᱷᱚᱨᱚᱢ ᱡᱤᱛᱠᱟᱹᱨ᱾ ᱡᱤᱛᱠᱟᱹᱨ, ᱡᱤᱛᱠᱟᱹᱨ᱾ ᱥᱟᱨᱱᱟ ᱫᱷᱚᱨᱚᱢ ᱡᱤᱛᱠᱟᱹᱨ᱾ ᱡᱤᱛᱠᱟᱹᱨ, ᱡᱤᱛᱠᱟᱹᱨ᱾ ᱜᱩᱨᱩ ᱜᱚᱢᱠᱮ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱜᱩᱨᱩ ᱜᱚᱢᱠᱮ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱮᱦᱚᱵ ᱮᱱᱟ ᱥᱟᱨᱱᱟ ᱥᱟᱜᱟᱲ, ᱥᱮᱴᱮᱨ ᱮᱱᱟ ᱥᱟᱨᱱᱟ ᱥᱟᱜᱟᱲ, ᱪᱟᱞᱟᱜ ᱠᱟᱱᱟ ᱥᱟᱨᱱᱟ ᱥᱟᱜᱟᱲ᱾ ᱫᱩᱞᱟᱹᱲᱤᱭᱟᱹ ᱜᱚᱜᱚ ᱵᱟᱵᱟ ᱟᱨ ᱵᱚᱭᱦᱟ ᱢᱤᱥᱤ ᱠᱚ, ᱥᱟᱱᱟᱢ ᱠᱚᱜᱮᱞᱮ ᱵᱟᱰᱟᱭ ᱦᱚᱪᱚᱭᱮᱫ ᱯᱮ, ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱ ᱫᱷᱚᱨᱚᱢ ᱥᱟᱜᱟᱲ, ᱫᱷᱚᱨᱚᱢ ᱥᱟᱜᱟᱲ, ᱥᱟᱨᱱᱟ ᱥᱟᱜᱟᱲ, ᱯᱟᱹᱨᱥᱤ ᱥᱟᱜᱟᱲ, ᱵᱚᱸᱜᱟ ᱵᱟᱨᱟᱵᱟᱹᱨᱤ, ᱟᱛᱳ ᱢᱟᱹᱡᱷᱤ ᱢᱚᱬᱮ ᱦᱚᱲ ᱠᱚ ᱟᱨ ᱪᱟᱸᱫᱚ ᱵᱟᱨᱟᱵᱟᱹᱨᱤ, ᱜᱚᱜᱚ ᱵᱟᱵᱟ, ᱤᱯᱤᱞ ᱵᱟᱨᱟᱵᱟᱹᱨᱤ, ᱵᱚᱭᱦᱟ ᱢᱤᱥᱨᱟ ᱠᱚ, ᱥᱟᱱᱟᱢ ᱠᱚᱜᱮ ᱨᱟᱹᱥᱠᱟᱹ ᱥᱟᱞᱟᱜ ᱛᱮᱞᱮ ᱵᱟᱲᱟᱭ ᱦᱚᱪᱚᱭᱮᱫ ᱯᱮᱭᱟ, ᱥᱮᱴᱮᱨᱮᱱᱟ ᱥᱟᱨᱱᱟ ᱫᱷᱚᱨᱚᱢ ᱥᱟᱱᱛᱟᱞᱤ ᱨᱟᱡᱽ ᱵᱷᱟᱥᱟ ᱥᱟᱜᱟᱲ᱾ ᱥᱟᱱᱟᱢ ᱫᱮᱥ ᱫᱤᱥᱚᱢ ᱯᱮᱲᱟ ᱦᱚᱲ ᱠᱚ ᱵᱟᱰᱟᱭ ᱜᱮᱭᱟ ᱵᱚ, 22 ᱰᱤᱥᱮᱢᱵᱚᱨ 2000, 22 ᱰᱤᱥᱮᱢᱵᱚᱨ ᱫᱤᱱ ᱫᱚ ᱟᱹᱰᱤ ᱧᱩᱢ ᱦᱟᱞᱟᱝ ᱳᱭᱛᱤᱦᱟᱥᱤᱠ ᱫᱤᱱ ᱠᱟᱱᱟ᱾ 22 ᱰᱤᱥᱮᱢᱵᱚᱨ 1855 ᱥᱟᱞ ᱨᱮ ᱥᱤᱫᱩ ᱢᱩᱨᱢᱩ, ᱠᱟᱹᱱᱩ ᱢᱩᱨᱢᱩ ᱞᱟᱹᱲᱦᱟᱹᱭ ᱛᱮ ᱦᱟᱥᱟ ᱡᱤᱛᱠᱟᱹᱨ ᱞᱮᱱᱟ ᱟᱨ 22 ᱰᱤᱥᱮᱢᱵᱚᱨ 2003 ᱥᱟᱞ ᱨᱮ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩᱣᱟᱜ ᱞᱟᱹᱲᱦᱟᱹᱭ ᱛᱮ ᱥᱟᱱᱛᱟᱲᱤ ᱵᱷᱟᱥᱟ ᱥᱚᱝᱵᱤᱫᱷᱟᱱ ᱨᱮᱭᱟᱜ ᱚᱥᱴᱚᱢ ᱛᱚᱯᱚᱥᱤᱞᱤ ᱨᱮ ᱚᱱᱛᱚᱨᱵᱷᱩᱠᱛᱚ ᱥᱮ ᱥᱮᱞᱮᱫ ᱞᱮᱱᱟ᱾ ᱟᱨ ᱚᱱᱟ ᱥᱟᱶᱛᱮ ᱥᱟᱱᱟᱢ ᱠᱚᱜᱮ ᱢᱚᱱᱮ ᱨᱮ ᱨᱮᱵᱮᱫ ᱫᱚᱦᱚᱭ ᱛᱟᱵᱚᱱ ᱯᱮ, ᱱᱤᱛ ᱦᱟᱹᱵᱤᱡ ᱥᱟᱨᱱᱟ ᱫᱷᱚᱨᱚᱢ ᱨᱮᱭᱟᱜ ᱡᱩᱲᱩ ᱥᱮ ᱠᱚᱞᱚᱢ ᱠᱳᱰ ᱵᱟᱵᱚᱱ ᱧᱟᱢ ᱟᱠᱟᱫᱟ᱾ ᱟᱨ ᱟᱹᱫᱤᱵᱟᱹᱥᱤᱭᱟᱜ ᱨᱟᱡᱽ ᱡᱷᱟᱲᱠᱷᱚᱸᱰ ᱨᱟᱡᱽ ᱨᱮ ᱱᱤᱛ ᱦᱟᱹᱵᱤᱡ ᱥᱟᱱᱛᱟᱞᱤ ᱨᱟᱡᱽ ᱵᱷᱟᱥᱟ ᱵᱟᱵᱚᱱ ᱧᱟᱢ ᱟᱠᱟᱫᱟ᱾ ᱚᱱᱟ ᱢᱮᱱᱛᱮ ᱟᱹᱫᱤᱵᱟᱹᱥᱤ ᱥᱮᱸᱜᱮᱞ ᱚᱵᱷᱤᱡᱟᱱ ᱥᱟᱱᱟᱢ ᱟᱹᱫᱤᱵᱟᱹᱥᱤ ᱠᱚᱭ ᱢᱮᱛᱟ ᱠᱚ ᱠᱟᱱᱟ, 2021 ᱥᱟᱞ ᱡᱚᱱᱚᱜᱚᱱᱚᱱᱟ ᱨᱮ ᱥᱟᱨᱱᱟ ᱫᱷᱚᱨᱚᱢ ᱠᱳᱰ ᱧᱟᱢ ᱞᱟᱹᱜᱤᱫ ᱥᱟᱨᱟ ᱵᱷᱟᱨᱚᱛ ᱫᱤᱥᱚᱢ ᱨᱮ ᱥᱟᱨᱱᱟ ᱫᱷᱚᱨᱚᱢ ᱥᱟᱜᱟᱲ ᱦᱚᱛᱮᱡ ᱛᱮ ᱵᱟᱰᱟᱭ ᱦᱚᱪᱚᱭᱮᱫ ᱯᱮᱭᱟᱭ, ᱫᱟᱨᱟᱭ ᱠᱟᱱ 2021 ᱥᱟᱞ ᱡᱚᱱᱚᱜᱚᱱᱚᱱᱟ ᱨᱮ ᱥᱟᱨᱱᱟ ᱫᱷᱚᱨᱚᱢ ᱵᱚ ᱚᱞ ᱢᱟ᱾ ᱡᱷᱟᱲᱠᱷᱚᱸᱰ ᱨᱟᱡᱽ ᱨᱮ ᱥᱟᱱᱛᱟᱞᱤ ᱨᱟᱡᱽ ᱵᱷᱟᱥᱟ ᱨᱮᱭᱟᱜ ᱟᱸᱫᱳᱲ ᱵᱚ ᱨᱟᱠᱟᱵ ᱢᱟ᱾ ᱵᱟᱠᱚ ᱨᱚᱲᱟ ᱟᱵᱚᱨᱤᱱ ᱱᱮᱛᱟ ᱠᱚ, ᱪᱷᱟᱹᱛᱤᱠ ᱞᱮᱠᱟ ᱠᱟᱹᱢᱤᱭᱟᱠᱚ, ᱪᱮᱫ ᱮᱢ ᱢᱮᱛᱟ ᱠᱚ? ᱟᱵᱚᱣᱟᱜ ᱠᱟᱛᱷᱟ ᱵᱟᱠᱚ ᱨᱚᱲᱟ ᱟᱵᱚᱨᱮᱱ ᱱᱮᱛᱟ ᱠᱚ, ᱪᱷᱟᱹᱛᱤᱠ ᱞᱮᱠᱟ ᱠᱟᱹᱢᱤᱭᱟᱠᱚ ᱪᱮᱫ ᱮᱢ ᱢᱮᱛᱟ ᱠᱚ᱾ ᱡᱟᱹᱛᱤ ᱠᱚ ᱥᱚᱲᱮᱭᱟ ᱫᱷᱚᱨᱚᱢ᱾ ᱟᱹᱫᱤᱵᱟᱹᱥᱤ ᱥᱮᱸᱜᱮᱞ ᱚᱵᱷᱤᱡᱟᱱ ᱡᱤᱛᱠᱟᱹᱨ᱾